ᱟᱵᱚ ᱥᱟᱱᱟᱢ ᱯᱟᱲᱟ ᱨᱮ, ᱢᱮᱱᱫᱚ ᱟᱵᱚ ᱫᱤᱥᱚᱢ ᱡᱟᱠᱟᱛ ᱨᱮ ᱱᱤᱛᱚᱜ ᱠᱚᱨᱳᱱᱟ ᱟᱡᱟᱨ ᱨᱮᱱᱟᱝ ᱟᱹᱰᱤ ᱛᱮᱫ ᱜᱮ ᱦᱩᱞᱟᱹ ᱪᱟᱢᱠᱟ ᱟᱠᱟᱱᱟ᱾ ᱟᱨ ᱠᱚᱨᱳᱱᱟ ᱟᱡᱟᱨ ᱠᱷᱚᱱ ᱟᱵᱚ ᱥᱟᱱᱟᱢ ᱠᱚ ᱵᱟᱧᱪᱟᱣ ᱞᱟᱹᱜᱤᱫ ᱛᱮ ᱥᱚᱨᱠᱟᱨ ᱢᱤᱫᱴᱟᱝ ᱯᱷᱟᱭᱥᱟᱞᱮ ᱤᱫᱤ ᱦᱩᱭᱟᱫ ᱞᱮᱭᱟ, ᱡᱟᱦᱟᱸ ᱫᱚ ᱞᱚᱠᱰᱟᱣᱩᱱ᱾ ᱱᱚᱣᱟ ᱞᱚᱠᱰᱟᱣᱩᱱ ᱞᱟᱦᱟ ᱛᱮᱫᱚ 21 ᱫᱤᱱ ᱞᱟᱹᱜᱤᱫ ᱛᱟᱦᱮᱸ ᱠᱟᱱ ᱛᱟᱦᱮᱸᱱ, ᱡᱟᱦᱟᱸ ᱫᱚ ᱱᱚᱜᱼᱚᱭ 14 ᱛᱟᱹᱨᱤᱠᱷ, ᱡᱟᱦᱟᱸ ᱫᱚ ᱡᱷᱤᱡ ᱥᱟᱹᱜᱩᱱᱚᱜ ᱠᱟᱱ ᱛᱟᱦᱮᱸᱱ᱾ ᱢᱮᱱᱠᱷᱟᱱ ᱱᱚᱣᱟ ᱞᱚᱠᱰᱟᱣᱩᱱ, ᱢᱮᱱᱫᱚ ᱠᱚᱨᱳᱱᱟ ᱟᱡᱟᱨᱤᱭᱟᱹ ᱠᱚ, ᱡᱟᱦᱟᱸᱭ ᱫᱚ ᱠᱚᱨᱳᱱᱟ ᱟᱡᱟᱨ ᱛᱮᱠᱚ ᱠᱟᱹᱦᱤᱞ ᱟᱠᱟᱱ ᱢᱟᱱᱣᱟ ᱠᱚ ᱟᱵᱚ ᱥᱤᱧᱚᱛ ᱫᱤᱥᱚᱢ ᱨᱮᱠᱚ ᱵᱟᱹᱲᱛᱤ ᱤᱫᱤᱭᱮᱱ ᱛᱮ, ᱱᱚᱣᱟ 21 ᱫᱤᱱ ᱨᱮᱱᱟᱜ ᱡᱟᱦᱟᱸ ᱛᱟᱦᱮᱸ ᱠᱟᱱ ᱞᱚᱠᱰᱟᱣᱩᱱ, ᱱᱚᱣᱟ ᱫᱚ ᱟᱨᱦᱚᱸ ᱥᱚᱨᱠᱟᱨ ᱱᱤᱛᱚᱜ ᱮ ᱵᱟᱹᱲᱛᱤ ᱠᱮᱫ ᱛᱮ, ᱱᱤᱛᱚᱜ ᱱᱚᱣᱟ ᱢᱮ 3 ᱫᱷᱟᱹᱨᱤᱡ ᱛᱮ ᱫᱚᱦᱚ ᱟᱠᱟᱫᱼᱟᱭ᱾ ᱛᱚ ᱱᱚᱣᱟ ᱤᱫᱤ ᱠᱟᱛᱮᱱ ᱟᱫᱚᱢ ᱦᱚᱲ ᱞᱟᱹᱜᱤᱫ ᱢᱟ ᱱᱟᱯᱟᱭ ᱠᱟᱱ ᱜᱮᱭᱟ ᱡᱮ ᱟᱵᱚ ᱥᱟᱱᱟᱢ ᱚᱲᱟᱜ ᱫᱩᱣᱟᱹᱨ ᱨᱮ ᱵᱚᱞᱚ ᱵᱟᱭ ᱠᱚᱜᱼᱟ ᱵᱚᱱ, ᱡᱟᱦᱟᱸ ᱫᱟᱨᱟᱭ ᱛᱮ ᱟᱵᱚ ᱠᱚᱨᱳᱱᱟ ᱠᱷᱚᱱ ᱵᱚᱱ ᱫᱩᱜᱚᱜᱼᱟ᱾ ᱱᱚᱣᱟ ᱟᱵᱚ ᱥᱟᱱᱟᱢ ᱠᱚᱣᱟᱜ ᱠᱩᱠᱢᱩ ᱠᱟᱱᱟ᱾ ᱢᱮᱱᱠᱷᱟᱱ ᱡᱚᱛᱚ ᱠᱷᱚᱱ ᱢᱟᱨᱟᱝ ᱫᱩᱠ ᱫᱚ ᱱᱚᱣᱟ ᱠᱟᱱᱟ ᱡᱮ ᱱᱚᱜᱼᱚᱭ ᱟᱵᱚᱨᱮᱱ ᱡᱟᱦᱟᱸ ᱛᱤᱱᱟᱹᱜ ᱜᱮ ᱥᱟᱱᱛᱟᱲ ᱦᱚᱲ ᱦᱚᱯᱚᱱ ᱠᱚ ᱟᱨ ᱵᱟᱝᱢᱟ ᱮᱴᱟᱜ ᱟᱭᱢᱟ ᱡᱟᱹᱛ ᱠᱚᱨᱮᱱ ᱦᱚᱲ ᱦᱚᱯᱚᱱ ᱠᱚᱦᱚᱸ ᱡᱤᱣᱤ ᱟᱹᱥᱩᱞᱚᱜ ᱞᱟᱹᱜᱤᱫ ᱛᱮ ᱟᱵᱚ ᱡᱟᱱᱟᱢ ᱫᱤᱥᱚᱢ ᱵᱟᱹᱜᱤ ᱠᱟᱛᱮᱱ ᱩᱱᱠᱩ ᱢᱤᱫᱴᱟᱝ ᱥᱟᱺᱜᱤᱧ ᱱᱟᱢᱟᱞ ᱫᱤᱥᱚᱢ ᱠᱚ ᱥᱮᱱ ᱟᱠᱟᱱᱟ᱾ ᱚᱠᱚᱭ ᱫᱚ ᱫᱤᱞᱞᱤ ᱥᱮᱱ ᱟᱠᱟᱱᱟ, ᱚᱠᱚᱭ ᱫᱚ ᱢᱩᱢᱵᱟᱭ, ᱛᱟᱢᱤᱞᱱᱟᱰᱩ, ᱠᱚᱨᱱᱟᱴᱚᱠ, ᱵᱟᱝᱜᱟᱞᱳᱨ, ᱱᱚᱝᱠᱟ ᱟᱹᱰᱤ ᱟᱭᱢᱟ ᱡᱟᱭᱜᱟ ᱠᱚ ᱥᱮᱱ ᱟᱠᱟᱱ ᱛᱟᱵᱚᱱᱟ᱾ ᱟᱵᱚ ᱨᱮᱱ ᱦᱚᱲ ᱦᱚᱯᱚᱱ ᱠᱚ ᱩᱱᱠᱩ ᱢᱤᱫᱴᱟᱝ ᱱᱟᱢᱟᱞ ᱫᱤᱥᱚᱢ ᱠᱚ ᱥᱮᱱ ᱟᱠᱟᱱᱟ, ᱚᱸᱰᱮ ᱠᱟᱹᱢᱤ ᱟᱹᱥᱩᱞᱚᱜ ᱠᱟᱱ ᱛᱟᱦᱮᱱ ᱠᱚ᱾ ᱢᱮᱱᱠᱷᱟᱱ ᱟᱪᱠᱟ ᱜᱮ ᱥᱚᱨᱠᱟᱨᱟᱜ ᱱᱚᱣᱟ ᱞᱚᱠᱰᱟᱣᱩᱱ ᱯᱷᱟᱹᱭᱥᱟᱹᱞᱟ ᱫᱟᱨᱟᱭ ᱛᱮ ᱥᱟᱱᱟᱢᱟᱜ ᱜᱟᱹᱰᱤ ᱢᱚᱴᱚᱨ ᱟᱪᱟᱱᱚᱠ ᱢᱤᱫ ᱧᱤᱫᱟᱹ ᱵᱷᱤᱛᱤᱨ ᱫᱚᱥᱟᱨ ᱦᱤᱞᱳᱜ ᱠᱷᱟᱱ ᱜᱮ ᱡᱚᱛᱚᱣᱟᱜ ᱵᱚᱱᱫ ᱮᱱᱟ᱾ ᱚᱱᱟ ᱦᱤᱞᱳᱜ ᱠᱷᱚᱱ ᱠᱳᱢᱯᱟᱱᱤ ᱡᱟᱦᱟᱸ ᱪᱟᱹᱞᱩ ᱟᱠᱟᱱ ᱚᱱᱟ ᱵᱚᱱᱫ ᱮᱱᱟ, ᱯᱩᱨᱟᱹ ᱴᱳᱴᱟᱞ ᱠᱚᱢᱩᱱᱤᱠᱮᱥᱚᱱ ᱵᱚᱱᱫ ᱮᱱᱟ, ᱚᱠᱟᱨᱮ ᱵᱷᱤᱲ ᱵᱟᱝ ᱠᱚ ᱡᱚᱢᱟᱣ ᱦᱚᱪᱚᱣᱟᱜ ᱠᱟᱱᱟ᱾ ᱤᱱᱟᱹᱠᱷᱟᱱ ᱱᱚᱣᱟ ᱵᱮᱲᱟ ᱨᱮ ᱡᱚᱛᱚᱣᱟᱜ ᱵᱚᱱᱫ ᱮᱱ ᱵᱮᱲᱟ ᱨᱮ ᱟᱵᱚᱨᱮᱱ ᱦᱚᱲ ᱦᱚᱯᱚᱱ ᱠᱚᱦᱚᱸ ᱡᱟᱦᱟᱸ ᱡᱟᱭᱜᱟ ᱨᱮᱜᱮ ᱢᱮᱱᱟᱜ ᱠᱚᱣᱟ ᱚᱸᱰᱮ ᱜᱮᱠᱚ ᱛᱟᱦᱮᱸ ᱩᱨᱤᱡ ᱮᱱᱟ᱾ ᱢᱮᱱᱠᱷᱟᱱ ᱩᱱᱠᱩ ᱛᱟᱞᱟᱨᱮ ᱡᱟᱦᱟᱸ ᱛᱤᱱᱟᱹᱜ ᱜᱮ ᱟᱠᱚᱣᱟᱜ ᱟᱨᱡᱟᱣ ᱫᱷᱚᱱ ᱛᱟᱦᱮᱸ ᱠᱟᱱᱟ, ᱚᱱᱟ ᱟᱨᱡᱟᱣ ᱫᱷᱚᱱ ᱛᱮᱜᱮ ᱩᱱᱠᱩ ᱠᱚ ᱡᱚᱢ ᱟᱹᱥᱩᱞ ᱤᱫᱤᱜ ᱠᱟᱱᱟ᱾ ᱢᱮᱱᱠᱷᱟᱱ ᱠᱳᱢᱯᱟᱱᱤ ᱡᱟᱦᱟᱸ ᱵᱚᱱᱫ ᱮᱱᱟ, ᱤᱱᱟᱹᱠᱷᱟᱱ ᱠᱳᱢᱯᱟᱱᱤ ᱵᱚᱱᱫ ᱮᱱ ᱠᱷᱟᱱ ᱠᱳᱢᱯᱟᱱᱤ ᱨᱮᱦᱚᱸ ᱵᱟᱝ ᱮᱢ ᱠᱟᱹᱢᱤ ᱫᱟᱲᱮᱭᱟᱜᱼᱟ᱾ ᱟᱨ ᱵᱟᱢ ᱠᱟᱹᱢᱤ ᱞᱮᱠᱷᱟᱱ ᱟᱢ ᱡᱚᱢᱟᱢ ᱪᱮᱫ, ᱟᱨᱡᱟᱣᱟᱢ ᱚᱠᱟᱨᱮ? ᱱᱟᱢᱟᱞ ᱫᱤᱥᱚᱢ ᱨᱮᱢᱟ ᱵᱟᱹᱫᱽ ᱵᱟᱹᱭᱦᱟᱹᱲ ᱦᱚᱸ ᱵᱟᱹᱱᱩᱜᱼᱟ, ᱪᱮ ᱚᱛ ᱦᱟᱥᱟ ᱦᱚᱸ ᱵᱟᱹᱱᱩᱜᱼᱟ, ᱪᱮ ᱟᱢᱟᱜ ᱱᱤᱡᱮᱨ ᱚᱲᱟᱜ ᱫᱩᱣᱟᱹᱨ ᱦᱚᱸ ᱵᱟᱹᱱᱩᱜᱼᱟ᱾ ᱟᱢ ᱡᱟᱦᱟᱸ ᱨᱮᱢ ᱛᱟᱦᱮᱱᱟ ᱚᱸᱰᱮ ᱦᱚᱸ ᱢᱟᱹᱞᱤᱠ ᱚᱲᱟᱜ ᱵᱷᱟᱲᱟᱭ ᱠᱚᱭ ᱢᱮᱭᱟ, ᱟᱨ ᱱᱚᱛᱮ ᱠᱳᱢᱯᱟᱱᱤ ᱯᱷᱮᱠᱴᱨᱤ ᱵᱚᱱᱫ ᱛᱟᱦᱮᱱᱟ᱾ ᱚᱠᱟᱨᱮᱢ ᱠᱟᱹᱢᱤ ᱛᱮ ᱵᱟᱨ ᱯᱩᱭᱥᱟᱹᱢ ᱟᱨᱡᱟᱣᱟ, ᱟᱢᱮᱢ ᱟᱹᱥᱩᱞᱚᱜᱼᱟ ᱪᱮ ᱚᱲᱟᱜ ᱵᱷᱟᱲᱟᱢ ᱮᱢᱟ? ᱱᱚᱣᱟ ᱞᱮᱠᱟ ᱠᱚᱱᱰᱤᱥᱚᱱ ᱨᱮ ᱟᱵᱚᱨᱮᱱ ᱟᱹᱰᱤᱜᱟᱱ ᱟᱭᱢᱟ ᱦᱚᱲ ᱦᱚᱯᱚᱱ ᱢᱮᱱᱟᱜ ᱟᱠᱟᱫ ᱠᱚᱣᱟ, ᱱᱤᱛ ᱦᱚᱸ ᱢᱮᱱᱟᱜ ᱠᱚᱣᱟ᱾ ᱛᱚ ᱱᱚᱣᱟ ᱤᱫᱤ ᱠᱟᱛᱮᱱ ᱡᱟᱭᱜᱟ ᱡᱟᱭᱜᱟ ᱠᱚᱨᱮ ᱠᱷᱚᱱ ᱡᱟᱦᱟᱸᱭ ᱠᱚᱴᱷᱮᱱ ᱢᱳᱵᱟᱭᱤᱞ ᱯᱷᱮᱥᱤᱞᱤᱴᱤ ᱢᱮᱱᱟᱜᱼᱟ, ᱚᱱᱠᱟᱱ ᱟᱵᱚᱨᱮᱱ ᱡᱟᱦᱟᱸ ᱦᱚᱲ ᱦᱚᱯᱚᱱ ᱠᱚᱫᱚ ᱩᱱᱠᱩ ᱟᱠᱚᱣᱟᱜ ᱵᱷᱤᱰᱤᱭᱳ ᱠᱚ ᱵᱮᱱᱟᱣᱮᱫᱼᱟ ᱡᱮ, "ᱜᱚᱢᱠᱮ, ᱟᱞᱮ ᱛᱮᱦᱮᱧ ᱱᱚᱣᱟ ᱴᱷᱟᱶ ᱨᱮ ᱢᱮᱱᱟᱜ ᱞᱮᱭᱟ, ᱟᱞᱮ ᱱᱤᱱᱟᱹᱜ ᱫᱤᱱ ᱦᱩᱭᱱᱟ ᱡᱚᱢ ᱵᱟᱹᱱᱩᱜᱼᱟ, ᱵᱤᱥᱠᱩᱴ ᱡᱚᱢ ᱠᱟᱛᱮ ᱞᱮ ᱛᱟᱦᱮᱱ ᱠᱟᱱᱟ, ᱵᱟᱠᱷᱟᱱ ᱫᱟᱜ ᱧᱩ ᱠᱟᱛᱮ ᱞᱮ ᱛᱟᱦᱮᱸ ᱠᱟᱱᱟ, ᱟᱠᱚᱣᱟᱜ ᱫᱩᱠ ᱠᱷᱚᱵᱚᱨ ᱩᱱᱠᱩ ᱠᱚ ᱥᱚᱫᱚᱨᱮᱜᱼᱟ᱾ ᱛᱚ ᱚᱱᱠᱟ ᱜᱮ ᱱᱚᱜᱼᱚᱭ ᱠᱤᱪᱷᱩ ᱫᱤᱱ ᱞᱟᱦᱟᱨᱮ ᱟᱵᱚ ᱱᱚᱣᱟ ᱥᱟᱨᱱᱟ ᱢᱤᱰᱤᱭᱟ ᱱᱤᱭᱩᱡᱽ ᱪᱮᱱᱮᱞ ᱨᱮ ᱩᱱᱠᱩ ᱟᱵᱚᱨᱮᱱ ᱦᱚᱲ ᱠᱚᱣᱟᱜ ᱚᱱᱟ ᱫᱩᱠ ᱠᱷᱚᱵᱚᱨ ᱩᱪᱷᱟᱹᱱ ᱥᱚᱫᱚᱨ ᱞᱮᱱ ᱛᱟᱦᱮᱸᱱ᱾ ᱩᱱᱠᱩ ᱫᱚᱠᱚ ᱦᱩᱭᱩᱜ ᱠᱟᱱᱟ ᱟᱫᱚᱢ ᱳᱭᱮᱥᱴ ᱵᱮᱝᱜᱚᱞ ᱠᱷᱚᱱ, ᱟᱫᱚᱢ ᱡᱷᱟᱲᱠᱷᱚᱸᱰ ᱠᱷᱚᱱ ᱟᱨ ᱟᱫᱚᱢ ᱳᱰᱤᱥᱟ ᱠᱷᱚᱱ᱾ ᱩᱱᱠᱩ ᱠᱟᱹᱢᱤ ᱧᱩᱛᱩᱢ ᱠᱚ ᱥᱮᱱ ᱞᱮᱱ ᱛᱟᱦᱮᱸᱱ, ᱡᱟᱦᱟᱸ ᱫᱚ ᱛᱟᱢᱤᱞᱱᱟᱰᱩ ᱨᱮᱱᱟᱝ ᱠᱚᱨᱱᱟᱴᱚᱠ ᱨᱮᱠᱚ ᱛᱟᱦᱮᱸ ᱠᱟᱱᱟ᱾ ᱢᱮᱱᱠᱷᱟᱱ ᱚᱸᱰᱮ ᱱᱩᱠᱩ ᱜᱮ ᱞᱚᱠᱰᱟᱣᱩᱱ ᱫᱟᱨᱟᱭ ᱛᱮ ᱩᱱᱠᱩ ᱦᱚᱸᱠᱚ ᱟᱴᱠᱟᱣ ᱛᱟᱦᱮᱸ ᱞᱮᱱᱟ ᱟᱨ ᱟᱠᱚᱣᱟᱜ ᱡᱟᱱᱟᱢ ᱫᱤᱥᱚᱢ ᱵᱟᱝ ᱠᱚ ᱦᱮᱡ ᱫᱟᱲᱮᱭᱟᱜ ᱠᱟᱱᱟ᱾ ᱤᱱᱟᱹᱠᱷᱟᱱ ᱚᱱᱟ ᱤᱫᱤ ᱠᱟᱛᱮ ᱩᱱᱠᱩ ᱠᱟᱹᱢᱤ ᱦᱚᱸ ᱩᱱᱠᱩ ᱢᱮᱱᱫᱚ ᱡᱚᱛᱚᱣᱟᱜ ᱵᱚᱱᱫ ᱟᱠᱟᱱ ᱛᱟᱠᱚᱣᱟ, ᱯᱷᱮᱠᱴᱨᱤ ᱯᱞᱟᱱᱴ ᱠᱚ, ᱟᱨ ᱠᱟᱹᱢᱤ ᱦᱚᱸ ᱵᱟᱝ ᱠᱚ ᱫᱟᱲᱮᱭᱟᱜ ᱠᱟᱱᱟ᱾ ᱟᱨ ᱛᱟᱭᱚᱢ ᱛᱮ ᱯᱟᱥ ᱠᱚ ᱮᱢ ᱟᱠᱟᱫ ᱠᱚᱣᱟ ᱟᱨ ᱡᱚᱵᱚᱨ ᱠᱚ ᱠᱟᱹᱢᱤ ᱦᱚᱪᱚᱭᱮᱫ ᱠᱚᱣᱟ, ᱠᱟᱹᱢᱤ ᱦᱚᱪᱚᱭᱮᱫ ᱠᱚᱣᱟ ᱠᱚ ᱟᱨ ᱯᱮᱢᱮᱱᱴ ᱵᱟᱠᱚ ᱮᱢᱟ ᱠᱚ᱾ ᱱᱚᱣᱟ ᱠᱚ ᱤᱫᱤ ᱠᱟᱛᱮ ᱡᱟᱦᱟᱸ ᱩᱱᱠᱩ ᱳᱰᱤᱥᱟ, ᱡᱷᱟᱲᱠᱷᱚᱸᱰ ᱟᱨ ᱳᱭᱮᱥᱴ ᱵᱮᱝᱜᱚᱞ ᱠᱷᱚᱱ ᱟᱵᱚᱨᱮᱱ ᱦᱚᱲ ᱠᱚ ᱱᱟᱢᱟᱞ ᱠᱟᱹᱢᱤ ᱠᱚ ᱥᱮᱱ ᱟᱠᱟᱱ, ᱞᱚᱠᱰᱟᱣᱩᱱ ᱫᱟᱨᱟᱭ ᱛᱮᱠᱚ ᱯᱷᱟᱸᱥᱟᱣ ᱟᱠᱟᱱᱟ᱾ ᱩᱱᱠᱩ ᱟᱠᱚᱣᱟᱜ ᱡᱚᱢ ᱧᱩ ᱥᱟᱱᱟᱢᱟᱜ ᱪᱟᱵᱟᱭᱮᱱᱟ ᱟᱨ ᱩᱱᱠᱩ ᱞᱟᱥᱴ ᱨᱮ ᱢᱟᱱᱮ ᱟᱠᱚ ᱵᱷᱤᱰᱤᱭᱳ ᱵᱮᱱᱟᱣ ᱠᱟᱛᱮ ᱟᱠᱚᱣᱟᱜ ᱫᱩᱠ ᱠᱷᱚᱵᱚᱨ ᱥᱟᱱᱟᱢ ᱫᱤᱥᱚᱢ ᱛᱟᱞᱟᱨᱮ ᱯᱟᱥᱱᱟᱣ ᱛᱮ ᱦᱩᱭᱟᱫ ᱠᱚᱣᱟ, ᱡᱮ ᱫᱤᱥᱚᱢ ᱦᱚᱲ ᱠᱚ ᱵᱟᱰᱟᱭ ᱛᱤᱭᱳᱜ ᱫᱟᱲᱮᱭᱟᱜ ᱢᱟ ᱡᱮ ᱟᱞᱮ ᱱᱚᱝᱠᱟᱱ ᱟᱱᱟᱴ ᱟᱨ ᱮᱴᱠᱮᱴᱚᱬᱮ ᱨᱮ ᱢᱮᱱᱟᱜ ᱞᱮᱭᱟ, ᱟᱞᱮ ᱵᱟᱧᱪᱟᱣ ᱞᱟᱹᱜᱤᱫ ᱛᱮ ᱜᱚᱲᱚ ᱥᱚᱦᱚᱫ ᱪᱟᱞ ᱟᱞᱮ ᱯᱮ ᱟᱨ ᱟᱞᱮ ᱡᱟᱱᱟᱢ ᱫᱤᱥᱚᱢ ᱛᱮ ᱥᱮᱱ ᱦᱚᱪᱚ ᱞᱟᱹᱜᱤᱫ ᱛᱮ ᱪᱮᱫ ᱞᱮᱠᱟ ᱛᱮᱞᱮ ᱥᱮᱴᱮᱨᱚᱜᱼᱟ, ᱚᱱᱟ ᱤᱫᱤ ᱠᱟᱛᱮ ᱵᱩᱫᱷᱤ ᱫᱤᱥᱟᱹ ᱪᱟᱞ ᱟᱞᱮ ᱯᱮ ᱟᱨ ᱟᱞᱮᱭᱟᱜ ᱫᱩᱠ ᱠᱷᱚᱵᱚᱨ ᱟᱵᱚᱨᱮᱱ ᱱᱮᱛᱟ ᱢᱚᱱᱛᱨᱤ ᱛᱟᱞᱟᱨᱮ ᱥᱮᱴᱮᱨᱚᱜ ᱢᱟ ᱢᱮᱱᱛᱮ ᱩᱱᱠᱩ ᱵᱷᱤᱰᱤᱭᱳ ᱛᱟᱞᱟ ᱛᱮᱠᱚ ᱟᱨᱫᱟᱥ ᱞᱮᱫᱼᱟ᱾ ᱱᱚᱣᱟ ᱩᱱᱠᱩᱣᱟᱜ ᱠᱷᱚᱵᱚᱨ ᱥᱟᱨᱱᱟ ᱢᱤᱰᱤᱭᱟ ᱨᱮ ᱩᱪᱷᱟᱹᱱ ᱮᱱ ᱛᱟᱭᱚᱢ ᱟᱵᱚ ᱚᱱᱠᱟᱜᱮ ᱟᱵᱚᱨᱮᱱ ᱫᱟᱭᱟ ᱟᱨ ᱢᱤᱫᱴᱟᱝ ᱚᱠᱟ ᱞᱮᱠᱟ ᱵᱚᱱ ᱢᱮᱱ ᱞᱮᱠᱷᱟᱱ ᱜᱮ ᱜᱟᱱᱚᱜᱼᱟ, ᱢᱤᱫ ᱜᱚᱢᱠᱮ ᱡᱟᱦᱟᱸᱭ ᱫᱚ ᱩᱱᱤᱭᱟᱜ ᱧᱩᱛᱩᱢ ᱦᱩᱭᱩᱜ ᱠᱟᱱᱟ ᱨᱚᱵᱤᱱᱫᱨᱚ ᱢᱟᱨᱰᱤ, ᱡᱟᱦᱟᱸᱭ ᱫᱚ ᱡᱷᱟᱴᱤᱭᱟᱰᱟ ᱱᱩᱣᱟᱥᱟᱭ, ᱵᱞᱚᱠ ᱨᱟᱥᱜᱳᱵᱤᱱᱫᱚᱯᱩᱨ, ᱰᱤᱥᱴ ᱢᱚᱭᱩᱨᱵᱷᱚᱸᱡᱽ, ᱳᱰᱤᱥᱟ ᱨᱤᱱᱤᱡ ᱜᱚᱢᱠᱮ ᱠᱟᱱᱟ ᱠᱤᱱ᱾ ᱩᱱᱠᱤᱱᱟᱜ ᱡᱟᱦᱟᱸ ᱟᱹᱠᱤᱱᱟᱜ ᱪᱤᱛᱟᱹᱨ ᱱᱚᱣᱟ ᱟᱵᱚᱣᱟᱜ ᱥᱠᱨᱤᱱ ᱨᱮ ᱥᱠᱨᱚᱞᱚᱜ ᱠᱟᱱᱟ, ᱧᱮᱞ ᱫᱟᱲᱮᱭᱟᱠᱤᱱ ᱠᱟᱱ ᱜᱮᱭᱟ ᱵᱚᱱ᱾ ᱱᱩᱠᱤᱱ ᱫᱚᱠᱤᱱ ᱦᱩᱭᱩᱜ ᱠᱟᱱᱟ ᱨᱚᱵᱤᱱᱫᱨᱚ ᱢᱟᱨᱰᱤ ᱜᱚᱢᱠᱮ ᱛᱤᱠᱤᱱ᱾ ᱱᱩᱠᱤᱱ ᱛᱟᱭᱚᱢ ᱩᱱᱠᱩ ᱡᱟᱦᱟᱸ ᱡᱮ ᱛᱟᱢᱤᱞᱱᱟᱰᱩ ᱨᱮ ᱢᱮᱱᱟᱜ ᱟᱠᱟᱫ ᱠᱚ, ᱠᱚᱨᱱᱟᱴᱚᱠ ᱨᱮ, ᱳᱭᱮᱥᱴ ᱵᱮᱝᱜᱚᱞ, ᱡᱷᱟᱲᱠᱷᱚᱸᱰ ᱟᱨ ᱳᱰᱤᱥᱟ ᱨᱤᱱ ᱟᱵᱚ ᱡᱟᱦᱟᱸ ᱠᱚᱲᱟ ᱠᱚ ᱚᱸᱰᱮ ᱠᱟᱹᱢᱤ ᱧᱩᱛᱩᱢ ᱠᱚ ᱥᱮᱱ ᱟᱠᱟᱱ, ᱱᱚᱰᱮ ᱥᱠᱨᱤᱱ ᱨᱮ ᱡᱟᱦᱟᱸ ᱟᱠᱚᱣᱟᱜ ᱵᱷᱤᱰᱤᱭᱳ ᱛᱟᱦᱮᱱ ᱢᱟᱲᱟᱝ ᱩᱪᱷᱟᱹᱱ ᱞᱮᱱᱟ, ᱚᱸᱰᱮ ᱠᱷᱚᱱ ᱢᱳᱵᱟᱭᱤᱞ ᱱᱚᱢᱵᱚᱨ ᱠᱤᱱ ᱠᱟᱞᱮᱠᱴ ᱠᱮᱜᱼᱟ ᱟᱨ ᱚᱸᱰᱮ ᱠᱷᱚᱱ ᱢᱳᱵᱟᱭᱤᱞ ᱱᱚᱢᱵᱚᱨ ᱦᱟᱛᱟᱣ ᱠᱟᱛᱮ ᱩᱱᱠᱩ ᱯᱷᱳᱱ ᱛᱮᱠᱤᱱ ᱠᱩᱞᱤ ᱠᱮᱫ ᱠᱚᱣᱟ ᱫᱩᱠ ᱥᱩᱠ᱾ ᱚᱱᱟ ᱛᱟᱭᱚᱢ ᱩᱱᱠᱩ ᱡᱤᱣᱤ ᱠᱷᱟᱸᱰᱟᱣ ᱱᱟᱹᱯᱤᱛ ᱞᱮᱠᱟᱛᱮ 2000 ᱴᱟᱠᱟ ᱜᱚᱲᱚ ᱥᱚᱦᱚᱫ ᱟᱠᱚᱣᱟᱜ ᱜᱩᱜᱩᱞ ᱯᱮ ᱛᱮᱠᱤᱱ ᱥᱮᱱᱰ ᱟᱫ ᱠᱚᱣᱟ᱾ ᱟᱠᱚᱣᱟᱜ ᱜᱩᱜᱩᱞ ᱯᱮ ᱱᱚᱢᱵᱚᱨ ᱨᱮ 2000 ᱴᱟᱠᱟ ᱠᱤᱱ ᱪᱟᱞᱟᱫ ᱠᱚᱣᱟ ᱟᱨ ᱱᱚᱣᱟ ᱛᱮ ᱠᱤᱪᱷᱩ ᱫᱤᱱ ᱠᱚ ᱡᱚᱢ ᱟᱹᱥᱩᱞᱚᱜ ᱢᱟ᱾ ᱟᱨ ᱱᱚᱣᱟ ᱦᱚᱸ ᱟᱥᱥᱟᱥᱚᱱ ᱠᱤᱱ ᱮᱢ ᱟᱠᱟᱣᱟᱫ ᱠᱚᱣᱟ ᱡᱟᱦᱟᱸ ᱞᱮᱠᱟ ᱞᱚᱠᱰᱟᱣᱩᱱ ᱪᱟᱵᱟᱜᱼᱟ, ᱚᱱᱠᱟ ᱜᱮ ᱟᱯᱮ ᱟᱵᱚ ᱫᱤᱥᱚᱢ ᱛᱮ ᱟᱹᱜᱩ ᱞᱟᱹᱜᱤᱫ ᱛᱮ ᱟᱵᱚ ᱠᱟᱹᱢᱤ ᱦᱚᱨᱟ ᱵᱚᱱ ᱞᱟᱦᱟᱭᱟ᱾ ᱟᱨ ᱥᱟᱶᱛᱮ ᱟᱯᱮᱭᱟᱜ ᱡᱟᱦᱟᱸ ᱛᱤᱱᱟᱹᱜ ᱟᱱᱟᱴ ᱮᱴᱠᱮᱴᱚᱬᱮ ᱠᱚ ᱯᱷᱳᱱ ᱫᱟᱨᱟᱭ ᱛᱮ ᱞᱟᱹᱭ ᱟᱵᱚᱱ ᱯᱮ᱾ ᱱᱚᱛᱮ ᱠᱚᱨᱮ ᱠᱷᱚᱱ ᱢᱤᱫ ᱵᱟᱨ ᱴᱟᱠᱟ ᱠᱟᱞᱮᱠᱥᱚᱱ ᱠᱟᱛᱮ ᱟᱯᱮ ᱥᱟᱱᱟᱢ ᱠᱚᱵᱚᱱ ᱥᱮᱴᱮᱨ ᱟᱯᱮᱭᱟ᱾ ᱟᱨ ᱮᱱᱦᱚᱸ ᱟᱯᱮ ᱚᱱᱟ ᱵᱟᱡᱟᱨ ᱪᱮ ᱱᱟᱢᱟᱞ ᱫᱤᱥᱚᱢ ᱨᱮ ᱥᱩᱠ ᱟᱨ ᱥᱩᱞᱩᱠ ᱛᱮ ᱛᱟᱦᱮᱱ ᱛᱟᱵᱚᱱ ᱯᱮ ᱢᱮᱱᱛᱮ᱾ ᱟᱫᱚ ᱫᱮᱞᱟ ᱵᱚᱱ ᱢᱟᱱᱚᱛᱟᱱ ᱨᱚᱵᱤᱱᱫᱨᱚ ᱢᱟᱨᱰᱤ ᱜᱚᱢᱠᱮ ᱛᱤᱠᱤᱱ, ᱡᱟᱦᱟᱸᱭ ᱫᱚ ᱢᱚᱭᱩᱨᱵᱷᱚᱸᱡᱽ ᱨᱮᱱ ᱠᱟᱱᱟ ᱠᱤᱱ, ᱡᱷᱟᱹᱴᱤᱭᱟᱰᱟ ᱱᱚᱣᱟᱥᱟᱦᱤ, ᱵᱞᱚᱠ ᱨᱟᱥᱜᱳᱵᱤᱱᱫᱯᱩᱨ, ᱱᱩᱠᱤᱱ ᱟᱵᱚᱨᱮᱱ ᱡᱟᱦᱟᱸ ᱯᱷᱟᱸᱥᱟᱣ ᱟᱠᱟᱱᱟ ᱠᱚ ᱦᱚᱲ, ᱞᱚᱠᱰᱟᱣᱩᱱ ᱫᱟᱨᱟᱭ ᱛᱮᱠᱚ ᱡᱷᱟᱹᱞᱤ ᱟᱠᱟᱱᱟ, ᱚᱲᱟᱜ ᱵᱟᱝ ᱠᱚ ᱦᱮᱡ ᱫᱟᱲᱮᱭᱟᱜ ᱠᱟᱱᱟ, ᱩᱱᱠᱩ ᱥᱟᱞᱟᱜ ᱯᱷᱳᱱ ᱠᱚᱞ ᱫᱟᱨᱟᱭ ᱛᱮ ᱚᱠᱟ ᱞᱮᱠᱟ ᱠᱤᱱ ᱨᱚᱯᱚᱲ ᱠᱟᱱᱟ, ᱪᱮᱫ ᱞᱮᱠᱟ ᱫᱩᱠ ᱠᱟᱛᱷᱟ ᱠᱩᱞᱤ ᱵᱩᱡᱷᱟᱹᱣ ᱠᱟᱛᱮ ᱪᱮᱫ ᱞᱮᱠᱟ ᱩᱱᱠᱩᱣᱟᱜ ᱫᱩᱠ ᱯᱷᱳᱱ ᱛᱟᱞᱟ ᱛᱮᱠᱚ ᱞᱟᱹᱭᱟᱫ ᱫᱮᱭᱟ, ᱚᱱᱟ ᱵᱟᱫ 2000 ᱴᱟᱠᱟ ᱜᱚᱲᱚ ᱥᱚᱦᱚᱫ ᱮ ᱪᱟᱞᱟᱫ ᱠᱚᱣᱟ᱾ ᱟᱫᱚ ᱫᱮᱞᱟ ᱵᱚᱱ ᱚᱱᱟ ᱟᱠᱚᱣᱟᱜ ᱠᱷᱟᱴᱚ ᱢᱟᱪᱷᱟ ᱚᱰᱤᱭᱳ ᱠᱞᱤᱯ ᱵᱚᱱ ᱟᱸᱡᱚᱢ ᱥᱟᱢᱜᱮᱭᱟ᱾ ᱚᱱᱟ ᱛᱟᱭᱚᱢ ᱟᱵᱚ ᱵᱚᱱ ᱟᱸᱡᱚᱢᱟ ᱟᱨ ᱵᱚᱱ ᱧᱮᱞ ᱥᱟᱢᱜᱮᱭᱟ, ᱟᱹᱠᱤᱱ 2000 ᱴᱟᱠᱟ ᱠᱤᱱ ᱪᱟᱞᱟᱫ ᱠᱚ, ᱢᱟᱱᱮ ᱵᱷᱮᱡᱟᱦᱟᱫ ᱠᱚ ᱯᱚᱨᱮ, ᱩᱱᱠᱩ ᱟᱵᱚᱨᱮᱱ ᱡᱟᱦᱟᱸ ᱠᱚᱲᱟ ᱠᱚ ᱚᱸᱰᱮ ᱠᱚ ᱯᱷᱟᱸᱥᱟᱣ ᱢᱮᱱᱫᱚ ᱛᱟᱦᱮᱸ ᱟᱠᱟᱱᱟ ᱠᱚ, ᱡᱟᱦᱟᱸ ᱫᱚ ᱩᱱᱠᱩᱣᱟᱜ ᱧᱩᱛᱩᱢ ᱨᱟᱡᱮᱥ ᱴᱩᱰᱩ, ᱡᱟᱦᱟᱸᱭ ᱫᱚ ᱠᱚᱨᱱᱟᱴᱚᱠ, ᱛᱟᱢᱤᱞᱱᱟᱰᱩ ᱨᱮ ᱢᱮᱱᱟᱜ ᱟᱠᱟᱫ ᱠᱚᱣᱟ, ᱳᱭᱮᱥᱴ ᱵᱮᱝᱜᱚᱞ ᱨᱮᱱ ᱛᱤᱱᱟᱹᱜ ᱜᱟᱱ, ᱟᱨ ᱱᱚᱰᱮ ᱡᱷᱟᱲᱠᱷᱚᱸᱰ ᱨᱮᱱ ᱛᱤᱱᱟᱹᱜ ᱜᱟᱱ, ᱳᱰᱤᱥᱟ ᱨᱮᱱ ᱛᱤᱱᱟᱹᱜ ᱜᱟᱱ, ᱩᱱᱠᱩ ᱚᱱᱟ ᱴᱟᱠᱟ ᱧᱟᱢ ᱛᱟᱭᱚᱢ ᱚᱱᱟ ᱴᱟᱠᱟ ᱪᱮᱫ ᱠᱟᱹᱢᱤ ᱨᱮᱠᱚ ᱞᱟᱜᱟᱣ ᱠᱮᱜᱼᱟ ᱟᱨ ᱚᱠᱟ ᱞᱮᱠᱟ ᱨᱟᱹᱥᱠᱟᱹ ᱥᱟᱛᱞᱟᱜ ᱢᱟᱱᱚᱛᱟᱱ ᱨᱚᱵᱤᱱᱫᱨᱚ ᱢᱟᱨᱰᱤ ᱜᱚᱢᱠᱮ ᱛᱤᱠᱤᱱ ᱦᱚᱸ ᱥᱟᱨᱦᱟᱣᱱᱟ ᱠᱚ ᱪᱟᱞ ᱟᱠᱟᱣᱟᱫ ᱠᱤᱱᱟ, ᱚᱱᱟ ᱵᱷᱤᱰᱤᱭᱳ ᱟᱨ ᱚᱱᱟ ᱵᱮᱣᱨᱟ ᱦᱚᱸᱵᱚᱱ ᱧᱮᱞ ᱥᱟᱢᱜᱮᱭᱟ᱾ ᱟᱫᱚ ᱫᱮᱞᱟ ᱵᱚᱱ ᱞᱟᱦᱟ ᱛᱮᱵᱚᱱ ᱟᱸᱡᱚᱢᱟ ᱚᱠᱟ ᱞᱮᱠᱟ ᱯᱷᱳᱱ ᱠᱚᱞ ᱛᱟᱞᱟᱛᱮ ᱫᱩᱠ ᱵᱮᱣᱨᱟ ᱠᱚ ᱦᱟᱹᱯᱟᱹᱴᱤᱧ ᱟᱠᱟᱱᱟ, ᱚᱱᱟ ᱜᱮᱵᱚᱱ ᱟᱸᱡᱚᱢ ᱥᱟᱢᱜᱮᱭᱟ᱾ पता नहीं। हम बेंगलोर, देवानल्ली पुलिस स्टेशन है। अच्छा। डिस्ट्रिक्ट पता नहीं, लेकिन पुलिस स्टेशन देवानल्ली है। ओके। जहाँ हमारा इंटरनेशनल एयरपोर्ट है, उसका पास ही है, ज़्यादा दूर नहीं, 4-5 किलोमीटर है। ये कर्नाटक, बेंगलुरु एरिया पे आता है ना? हाँ, हाँ, हाँ। ओके, सो आप लोग का पगार कितना मिल रहा था? हम लोग का पगार मिलता है ऐसा 10, कभी 11 ऐसा मिलता है। ओके। जो ज़्यादा दिन काम किया है, 6-7 मंथ का ऊपर। ओके, ओके, ओके। सो अभी आप लोग कितना लड़का उधर रहते हो? अभी 30 ऐसा हो जाएगा, 30। अच्छा, उसमें से कुछ लोग को काम मिला है और कुछ लोग को काम नहीं मिला है? हाँ, कुछ लोग को पास दिया गया है। ओके। और कुछ लोग को अभी बैठा है रूम पे। ओके। आप लोग को जो लेकर आया था, वो अभी क्या बोल रहा है? हाँ, जो हमारा जो कॉन्ट्रैक्टर है ना, जो हम लोग तो दो तीन कॉन्ट्रैक्टर हैं। ओके। एसएफआई है, ऑयल केयर है, ओके, और एसएलबी है। तो वो लोग जब हम लोग ऐसा टाइम पे है, वो लोग को फोन किया था सभी लड़का, ओके, किसी भी कॉन्ट्रैक्टर फोन नहीं उठाया था। ओके। अभी ऐसा हुआ है, जो जब अभी 10 आदमी का जो पास आया है, वो लोग काम कर रहे हैं। ओके। तो वो जा रहा है, तो बोल रहा है, "सर, हम लोग तो काम कर रहे हैं, लेकिन काम करेंगे, हम तो काम करने के लिए आए हैं ना।" ओके। तो बोल रहा है, "हम लोग को पैसा दे दीजिए, हम कैसे खाएंगे? अभी तो पैसा भी नहीं है ना।" कुछ लोग के पास होगा थोड़ा पैसा, कुछ लोग के पास पैसा ही नहीं होगा। तो ऐसा बोला है, तो कोई लोग काम पे नहीं जा रहा है। तो बोला, "ठीक है, हम लोग पैसा दे देंगे, तो आप लोग अब इधर से हम लोग भगा देंगे," ऐसा बात बोला है। अच्छा, अच्छा। एक्चुअली मैं भी ओडिशा का रहने वाला हूँ, मेरा नाम रविंद्र है, ठीक है। हाँ, हाँ। मयूरभंज डिस्ट्रिक्ट और मेरा जीपी झाटीवाड़ा नुआसाई है। ओके, मैं भी लेकिन बेंगलुरु में रहता हूँ, व्हाइटफील्ड एरिया, आईटीपीएल आपको सुना होगा। हाँ, हाँ, सुना तो होगा, उधर भी। ओके, मैं यहाँ पे रहता हूँ। तो मैं अभी आप लोग को जो अकाउंट दिया है, उसमें मैं अभी कुछ पैसा भेज देता हूँ। उसमें से आप लोग को लगभग 40-50 केजी चावल हो जाएगा, ठीक है? ओके। तो अभी 2 दिन ये खा के रह जाओ, अगर उसके बाद पेमेंट वेमेंट नहीं होगा तो हम कुछ सोचेंगे, ठीक है? ठीक है, वो लोग बोला है पेमेंट देगा, 1-2 दिन बाद देखेंगे क्या हो रहा है। ओके, ठीक है, पेमेंट मिल जाएगा तो अच्छा बात है, अगर नहीं मिलेगा तभी इसी नंबर पे मुझे कांटेक्ट करना है, ठीक है? ओके, ओके। ओके, और कुछ प्रॉब्लम है? हाँ, प्रॉब्लम तो यही है जो आपको बता गया था, वही प्रॉब्लम है जो खाने के लिए काम तो करेंगे, लेकिन वो लोग ऐसा, माने वो लोग का सोच भी ऐसा है, जो इतना बड़ा कंपनी में वो लोग मैनेजर है, ओके, इतना सैलरी मिलता है, वो लोग को बोला है, ओके, ओके। इतना तो मेंटालिटी नहीं है जो वो लोग अभी इतना सिचुएशन है। थोड़ा सा चावल ले लीजिए। ᱵᱚᱱ ᱧᱮᱞ ᱧᱟᱢᱮᱫ ᱛᱟᱵᱚᱱᱟ, ᱫᱟᱫᱟ ᱱᱚᱜᱼᱚᱭ ᱪᱟᱣᱞᱮ ᱞᱮ ᱟᱹᱜᱩ ᱠᱟᱜᱼᱟ ᱟᱢᱟᱜ ᱯᱚᱭᱥᱟ ᱛᱮ᱾ ᱟᱨ ᱞᱮ ᱦᱟᱹᱴᱤᱧ ᱟᱞᱮ ᱦᱚᱲ ᱨᱮ, ᱢᱤᱫᱴᱮᱡ ᱨᱩᱢ ᱨᱮ ᱯᱩᱱ ᱦᱚᱲ, ᱢᱚᱬᱮ ᱦᱚᱲ ᱠᱟᱛᱮ ᱦᱮᱱᱟᱜ ᱠᱚᱣᱟ, ᱚᱱᱟ ᱦᱤᱥᱟᱹᱵ ᱛᱮ᱾ कौन दिया, कौन? ओ, हमारा एक भैया इधर काम करता है, उड़ीसा का आदमी है इधर, तो पैसा भेजा था कल, तो उसी में चावल लेके आया है। ᱵᱚᱱ ᱧᱮᱞ ᱠᱮᱫ ᱛᱟᱵᱚᱱᱟ ᱫᱟᱫᱟ, ᱟᱭᱢᱟ ᱟᱭᱢᱟ ᱥᱟᱨᱦᱟᱣ᱾ ᱟᱨ ᱱᱤᱝᱠᱟ ᱜᱮ ᱡᱟᱦᱟᱸ ᱛᱤᱥ ᱡᱟᱦᱟᱸᱭ ᱠᱚ ᱦᱮᱞᱯ ᱠᱚᱢᱮ, ᱥᱮ ᱟᱞᱮ ᱦᱚᱸᱞᱮ ᱟᱢ ᱧᱮᱞ ᱛᱮᱞᱮ ᱪᱮᱫ ᱮᱜᱼᱟ᱾ ᱟᱹᱰᱤ ᱟᱭᱢᱟ ᱥᱟᱨᱦᱟᱣ᱾ ᱢᱟ ᱛᱟᱦᱞᱮ ᱡᱚᱦᱟᱨ ᱜᱮ ᱨᱚᱵᱤᱱᱫᱨᱚ ᱫᱟᱫᱟ, ᱟᱢ ᱯᱟᱭᱥᱟ ᱦᱚᱞᱟᱢ ᱠᱩᱞ ᱠᱮᱜᱼᱟ, ᱚᱱᱟ ᱯᱟᱭᱥᱟ ᱛᱮ ᱛᱤᱦᱤᱧ ᱟᱞᱮ ᱪᱟᱣᱞᱮ ᱞᱮ ᱟᱹᱜᱩ ᱠᱮᱜᱼᱟ ᱢᱤᱫ ᱵᱚᱥᱛᱟ, ᱟᱨ ᱡᱚᱛᱚ ᱦᱚᱲᱞᱮ ᱦᱟᱹᱴᱤᱧ ᱡᱚᱱᱚᱜ ᱠᱟᱱᱟ᱾ ᱤᱧ ᱧᱮᱞ ᱦᱚᱪᱚᱭᱮᱫ ᱵᱚᱱᱟ᱾ ᱟᱨ ᱯᱟᱭᱥᱟ ᱮᱢ ᱞᱟᱹᱜᱤᱫ ᱟᱹᱰᱤ ᱟᱭᱢᱟ ᱟᱭᱢᱟ ᱥᱟᱨᱦᱟᱣ᱾ ᱟᱨ ᱧᱮᱞ ᱦᱚᱪᱚᱭᱮᱫ ᱵᱚᱱᱟ, ᱪᱟᱣᱞᱮ ᱞᱮ ᱦᱟᱹᱴᱤᱧᱟ, ᱧᱮᱞ ᱛᱟᱵᱚᱱ ᱢᱮ᱾ ᱟᱫᱚ ᱱᱚᱜᱼᱚᱭ ᱧᱮᱞ ᱠᱮᱜᱼᱟ ᱵᱚᱱ, ᱟᱵᱚᱨᱮᱱ ᱦᱚᱲ ᱠᱚ ᱡᱟᱦᱟᱸ ᱠᱚᱨᱮ ᱜᱮ ᱟᱱᱟᱴ ᱮᱴᱠᱮᱴᱚᱬᱮ ᱨᱮᱠᱚ ᱡᱷᱟᱹᱞᱤ ᱟᱠᱟᱱᱟ, ᱩᱱᱠᱩ ᱚᱲᱟᱜ ᱵᱟᱝ ᱠᱚ ᱦᱮᱡ ᱫᱟᱲᱮᱭᱟᱜ ᱠᱟᱱᱟ, ᱩᱱᱠᱩ ᱴᱷᱮᱱ ᱴᱟᱠᱟ ᱯᱩᱭᱥᱟᱹ ᱨᱮᱱᱟᱜ ᱚᱵᱷᱟᱵᱽ, ᱯᱞᱟᱱᱴ ᱯᱷᱮᱠᱴᱨᱤ ᱵᱚᱱᱫ ᱟᱠᱟᱱᱟ, ᱵᱟᱨᱦᱮ ᱵᱟᱝ ᱠᱚ ᱥᱮᱱ ᱫᱟᱲᱮᱭᱟᱜ ᱠᱟᱱᱟ᱾ ᱢᱤᱫᱴᱟᱝ ᱞᱚᱠᱰᱟᱣᱩᱱ ᱫᱟᱨᱟᱭ ᱛᱮ ᱩᱱᱠᱩ ᱟᱹᱰᱤ ᱟᱱᱟᱴ ᱟᱨ ᱮᱴᱠᱮᱴᱚᱬᱮ ᱨᱮ ᱟᱵᱚᱨᱮᱱ ᱦᱚᱲ ᱦᱚᱯᱚᱱ ᱠᱚ ᱱᱟᱢᱟᱞ ᱫᱤᱥᱚᱢ ᱨᱮ ᱢᱮᱱᱟᱜ ᱠᱚᱣᱟ᱾ ᱟᱫᱚ ᱫᱮᱞᱟ ᱵᱚᱱ ᱟᱵᱚ ᱥᱟᱱᱟᱢ ᱠᱚ ᱩᱱᱠᱩᱣᱟᱜ ᱫᱩᱠ ᱨᱮ, ᱟᱠᱚᱣᱟᱜ ᱫᱩᱠ ᱨᱮᱵᱚᱱ ᱛᱤᱸᱜᱩ ᱜᱚᱲᱚᱜᱼᱟ ᱟᱨ ᱩᱱᱠᱩ ᱫᱩᱠ ᱠᱷᱚᱱ ᱵᱚᱱ ᱚᱣᱟᱨ ᱠᱚᱣᱟ᱾ ᱟᱵᱚ ᱥᱟᱱᱟᱢ ᱠᱚᱜᱮ ᱡᱟᱦᱟᱸᱭ ᱡᱟᱦᱟᱸ ᱡᱟᱭᱜᱟ ᱠᱚᱨᱮ ᱢᱮᱱᱟᱜ ᱟᱠᱟᱫ ᱵᱚᱱᱟ, ᱩᱱᱠᱩ ᱡᱟᱦᱟᱸ ᱠᱚᱨᱮ ᱜᱮ ᱵᱷᱤᱰᱤᱭᱳ ᱡᱩᱫᱤ ᱩᱪᱷᱟᱹᱱᱚᱜ ᱠᱟᱱᱟ, ᱟᱠᱚ ᱢᱳᱵᱟᱭᱤᱞ ᱱᱚᱢᱵᱚᱨ ᱠᱚ ᱮᱢ ᱠᱟᱜ ᱠᱷᱟᱱ ᱚᱱᱟ ᱛᱮᱵᱚᱱ ᱵᱩᱴᱟᱹ ᱥᱟᱺᱦᱤᱡ ᱡᱮ ᱜᱚᱢᱠᱮ ᱪᱮᱫ ᱞᱮᱠᱟ ᱢᱮᱱᱟᱜ ᱯᱮ ᱛᱟᱵᱚᱱᱟ, ᱚᱠᱟ ᱞᱮᱠᱟ ᱢᱮᱱᱟᱜ ᱯᱮᱭᱟ, ᱡᱚᱢᱟᱜ ᱧᱩᱣᱟᱜ ᱦᱩᱭᱩᱜ ᱠᱟᱱᱟ ᱯᱮ ᱵᱟᱯᱮ ᱦᱩᱭᱩᱜ ᱠᱟᱱᱟ, ᱟᱵᱚ ᱴᱷᱮᱱ ᱡᱟᱦᱟᱸ ᱛᱤᱱᱟᱹᱜ ᱜᱮ ᱦᱮᱱᱟᱜ ᱵᱟᱹᱱᱩᱜ ᱢᱤᱫ ᱵᱟᱨ ᱴᱟᱠᱟ ᱠᱟᱞᱮᱠᱥᱚᱱ ᱵᱟᱲᱟ ᱠᱟᱛᱮ ᱩᱱᱠᱩ ᱜᱚᱲᱚ ᱥᱚᱦᱚᱫ ᱵᱚᱱ ᱪᱟᱞ ᱟᱠᱚᱣᱟ᱾ ᱡᱟᱦᱟᱸ ᱞᱮᱠᱟ ᱱᱚᱰᱮ ᱩᱫᱟᱦᱚᱨᱚᱱ ᱞᱮᱠᱟ ᱛᱮᱠᱤᱱ ᱪᱟᱞ ᱥᱟᱹᱜᱩᱱ ᱠᱮᱜᱼᱟ ᱢᱟᱱᱚᱛᱟᱱ ᱨᱚᱵᱤᱱᱫᱨᱚ ᱢᱟᱨᱰᱤ ᱜᱚᱢᱠᱮ ᱛᱤᱠᱤᱱ, ᱟᱵᱚᱨᱮᱱ ᱵᱚᱭᱦᱟ ᱠᱚ 2000 ᱴᱟᱠᱟ ᱜᱚᱲᱚ ᱥᱚᱦᱚᱫ ᱠᱤᱱ ᱪᱟᱞᱟᱫ ᱠᱚᱣᱟ᱾ ᱚᱱᱟ ᱫᱟᱨᱟᱭ ᱛᱮ ᱩᱱᱠᱩ ᱪᱟᱣᱞᱮ ᱠᱚᱠᱚ ᱠᱤᱨᱤᱧ ᱠᱮᱫ ᱛᱮ ᱱᱚᱜᱼᱚᱭ ᱱᱟᱦᱟᱜ ᱵᱟᱨᱥᱤᱧ ᱯᱮ ᱫᱤᱱ ᱡᱟᱦᱟᱸ ᱛᱤᱱ ᱩᱰᱤᱡ ᱨᱮᱦᱚᱸ ᱟᱠᱚᱣᱟᱜ ᱢᱤᱫᱴᱟᱝ ᱡᱤᱭᱚᱱ ᱠᱚ ᱠᱷᱟᱸᱰᱟᱣᱟ᱾ ᱱᱚᱝᱠᱟ ᱜᱮ ᱡᱩᱫᱤ ᱟᱨᱦᱚᱸ ᱥᱟᱱᱛᱟᱲ ᱦᱚᱯᱚᱱ ᱠᱚᱢ ᱵᱟᱹᱱᱩᱜ ᱵᱚᱱᱟ, ᱜᱚᱴᱟ ᱫᱤᱥᱚᱢ ᱡᱟᱠᱟᱛ ᱨᱮ ᱢᱮᱱᱟᱜ ᱟᱠᱟᱫ ᱵᱚᱱ ᱜᱮᱭᱟ, ᱟᱨ ᱩᱱᱟᱹᱜ ᱨᱮᱸᱜᱮᱡ ᱦᱚᱸ ᱵᱟᱹᱱᱩᱜ ᱵᱚᱱᱟ, ᱯᱟᱞᱮᱱ ᱟᱫᱚᱢ ᱫᱚ ᱴᱟᱠᱟ ᱯᱩᱭᱥᱟᱹ ᱛᱮ ᱱᱟᱥᱮ ᱫᱚᱵᱚᱱ ᱠᱤᱥᱟᱹᱬ ᱜᱮᱭᱟ᱾ ᱠᱚᱢ ᱥᱮ ᱠᱚᱢ 1000 ᱜᱟᱱ ᱠᱟᱛᱮᱱ, 2000 ᱜᱟᱱ ᱠᱟᱛᱮᱱ, ᱡᱟᱦᱟᱸ ᱛᱤᱱᱟᱹᱜ ᱜᱮ ᱟᱵᱚᱣᱟᱜ ᱫᱟᱲᱮ, ᱡᱟᱦᱟᱸᱭ ᱡᱟᱦᱟᱸ ᱞᱮᱠᱟ, ᱚᱱᱠᱟ ᱡᱩᱫᱤ ᱟᱵᱚᱨᱮᱱ ᱦᱚᱲ ᱦᱚᱯᱚᱱ ᱠᱚᱵᱚᱱ ᱜᱚᱲᱚ ᱟᱠᱚᱣᱟ, ᱪᱟᱞ ᱟᱠᱚᱣᱟ ᱵᱚᱱ, ᱦᱩᱭ ᱫᱟᱲᱮᱭᱟᱜᱼᱟ ᱩᱱᱠᱩ ᱡᱟᱦᱟᱸ ᱠᱚᱨᱮ ᱟᱱᱟᱴ ᱮᱴᱠᱮᱴᱚᱬᱮ ᱢᱮᱱᱟᱜ ᱟᱠᱟᱫ ᱠᱚ ᱟᱵᱚᱨᱮᱱ ᱦᱚᱲ ᱟᱨ ᱟᱵᱚᱨᱮᱱ ᱵᱚᱭᱦᱟ ᱠᱚ, ᱩᱱᱠᱩ ᱠᱚ ᱥᱟᱹᱨᱤᱜᱮ ᱨᱟᱦᱟᱛ ᱠᱚ ᱧᱟᱢᱟ, ᱩᱱᱠᱩ ᱫᱩᱠ ᱠᱷᱚᱱ ᱠᱚ ᱚᱣᱟᱨᱚᱜᱼᱟ᱾ ᱱᱚᱝᱠᱟ ᱢᱟ ᱟᱵᱚ ᱡᱟᱦᱟᱸ ᱯᱨᱚᱫᱷᱟᱱ ᱢᱚᱱᱛᱨᱤ ᱡᱟᱦᱟᱸ ᱟᱡᱟᱜ ᱨᱤᱞᱤᱯ ᱯᱷᱟᱱᱰ ᱪᱮ ᱟᱵᱚ ᱨᱟᱡᱽᱡᱚ ᱥᱚᱨᱠᱟᱨᱟᱜ ᱨᱤᱞᱤᱯ ᱯᱷᱟᱱᱰ, ᱱᱚᱣᱟ ᱠᱚᱨᱮ ᱦᱚᱸ ᱟᱹᱰᱤ ᱜᱟᱱ ᱟᱵᱚ ᱫᱟᱱ ᱵᱚᱱ ᱮᱢᱮᱫ ᱜᱮᱭᱟ, ᱢᱮᱱᱠᱷᱟᱱ ᱱᱚᱣᱟ ᱫᱟᱱ ᱴᱟᱠᱟ ᱠᱚ ᱥᱟᱹᱨᱤ ᱛᱮᱜᱮ ᱫᱤᱥᱚᱢ ᱦᱚᱲ ᱞᱟᱹᱜᱤᱫ ᱠᱟᱹᱢᱤᱜ ᱠᱟᱱᱟ ᱪᱮ ᱵᱟᱭ ᱠᱟᱹᱢᱤᱜ ᱠᱟᱱᱟ, ᱱᱚᱣᱟ ᱢᱟ ᱠᱷᱩᱫ ᱟᱵᱚ ᱦᱚᱸ ᱵᱟᱝ ᱵᱚᱱ ᱵᱟᱰᱟᱭ ᱫᱟᱲᱮᱭᱟᱜ ᱠᱟᱱᱟ᱾ ᱟᱫᱚ ᱫᱮᱞᱟ ᱵᱚᱱ, ᱤᱧ ᱫᱚ ᱵᱟᱹᱧ ᱢᱟᱱᱟᱭᱮᱫ ᱯᱮᱭᱟ ᱡᱮ ᱯᱨᱚᱫᱷᱟᱱ ᱢᱚᱱᱛᱨᱤ ᱨᱤᱞᱤᱯ ᱯᱷᱟᱱᱰ ᱨᱮ ᱟᱞᱚᱯᱮ ᱮᱢᱟ, ᱪᱮ ᱨᱟᱡᱽᱡᱚ ᱨᱤᱞᱤᱯ ᱯᱷᱟᱱᱰ ᱨᱮ ᱯᱩᱭᱥᱟᱹ ᱟᱞᱚᱯᱮ ᱮᱢᱟ, ᱢᱮᱱᱠᱷᱟᱱ ᱟᱵᱚᱨᱮᱱ ᱦᱚᱲ ᱦᱚᱯᱚᱱ ᱠᱚ, ᱟᱵᱚᱨᱮᱱ ᱵᱚᱭᱦᱟ ᱠᱚ ᱡᱟᱦᱟᱸ ᱠᱚᱨᱮ ᱡᱟᱸᱫᱮ ᱛᱟᱸᱫᱮ ᱨᱮᱸᱜᱮᱡ ᱛᱮ ᱢᱮᱱᱟᱜ ᱟᱠᱟᱫ ᱠᱚᱣᱟ, ᱩᱱᱠᱩᱣᱟᱜ ᱫᱩᱠ ᱟᱲᱟᱝ ᱡᱩᱫᱤ ᱟᱵᱚ ᱵᱚᱱ ᱟᱸᱡᱚᱢ ᱛᱤᱭᱳᱜ ᱫᱟᱲᱮᱭᱟᱜ ᱠᱟᱱᱟ ᱟᱨ ᱩᱱᱠᱩᱣᱟᱜ ᱰᱤᱴᱮᱞ ᱵᱩᱴᱟᱹ ᱵᱚᱱ ᱵᱟᱰᱟᱭ ᱧᱟᱢᱮᱜᱼᱟ, ᱤᱱᱟᱹᱠᱷᱟᱱ ᱡᱟᱦᱟᱸ ᱛᱤᱱᱟᱹᱜ ᱜᱮ ᱢᱤᱫ ᱵᱟᱨ ᱴᱟᱠᱟ ᱡᱟᱣᱨᱟ ᱠᱟᱛᱮ, ᱦᱟᱹᱱᱤ ᱱᱟᱹᱭ ᱠᱟᱛᱮ ᱨᱮᱦᱚᱸ ᱡᱟᱦᱟᱸ ᱛᱤᱱ ᱩᱰᱤᱡ ᱵᱚᱱ ᱵᱷᱮᱡᱟ ᱟᱠᱚᱣᱟ, ᱡᱟᱦᱟᱸ ᱫᱟᱨᱟᱭ ᱛᱮ ᱩᱱᱠᱩ ᱥᱩᱠ ᱟᱨ ᱥᱩᱞᱩᱠ ᱨᱮᱠᱚ ᱛᱟᱦᱮᱸ ᱫᱟᱲᱮᱭᱟᱜ ᱢᱟ ᱟᱨ ᱟᱵᱚ ᱫᱤᱥᱚᱢ ᱛᱮᱵᱚᱱ ᱟᱹᱜᱩ ᱨᱩᱣᱟᱹᱲ ᱫᱟᱲᱮᱭᱟᱠᱚ ᱢᱟ᱾ ᱱᱚᱣᱟ ᱜᱮ ᱟᱵᱚᱭᱤᱡ ᱥᱟᱨᱱᱟ ᱢᱤᱰᱤᱭᱟ ᱥᱟᱱᱟᱢ ᱠᱚ ᱛᱟᱞᱟᱨᱮ ᱟᱨᱫᱟᱥ ᱮ ᱫᱚᱦᱚᱭᱮᱫᱼᱟ᱾